ᱢᱟᱱᱚᱛᱟᱱ ᱜᱚᱜᱚ ᱵᱟᱵᱟ ᱵᱚᱭᱦᱟ ᱢᱤᱥᱨᱟ ᱠᱚ, ᱤᱧ ᱥᱮᱫ ᱠᱷᱚᱱ ᱢᱟᱱᱚᱛ ᱟᱨ ᱫᱩᱞᱟᱹᱲ ᱡᱚᱦᱟᱨ᱾ ᱡᱤᱥᱩ ᱢᱟᱨᱟᱝ᱾ ᱟᱵᱚ ᱫᱚ ᱦᱚᱲᱢᱚ ᱥᱮᱭᱟᱜ ᱡᱚᱢᱟᱜ ᱞᱟᱹᱜᱤᱫ ᱫᱚ ᱫᱤᱱᱟᱹᱢ ᱦᱤᱞᱳᱜ ᱡᱟᱹᱨᱩᱲ ᱟᱵᱚᱱ ᱠᱟᱱᱟ᱾ ᱟᱨ ᱢᱤᱫ ᱫᱤᱱ ᱵᱟᱵᱚᱱ ᱡᱚᱢ ᱞᱮᱠᱷᱟᱱ ᱟᱹᱰᱤ ᱠᱟᱡᱟᱠ ᱨᱮᱸᱜᱮᱡ ᱵᱚᱱᱟ ᱥᱮ ᱢᱚᱡᱽ ᱫᱚ, ᱫᱟᱲᱮ ᱫᱚ ᱵᱟᱵᱚᱱ ᱟᱹᱭᱠᱟᱹᱣᱟ᱾ ᱚᱱᱠᱟ ᱜᱮ ᱛᱮᱦᱮᱧ ᱟᱵᱚ ᱵᱚᱱ ᱪᱮᱫᱟ ᱟᱛᱢᱟ ᱥᱮᱭᱟᱜ ᱡᱚᱢᱟᱜ᱾ ᱟᱨ ᱚᱱᱟ ᱡᱚᱢᱟᱜ ᱛᱮᱫᱚ ᱟᱵᱚ ᱢᱤᱫᱴᱮᱱ ᱵᱷᱟᱹᱜᱤ ᱵᱤ ᱵᱚᱱ ᱟᱹᱭᱠᱟᱹᱣ ᱫᱟᱲᱮᱭᱟᱜᱼᱟ᱾ ᱟᱨ ᱚᱱᱟ ᱟᱛᱢᱟ ᱥᱮᱭᱟᱜ ᱡᱚᱢᱟᱜ ᱫᱚ ᱢᱤᱫᱴᱮᱱ ᱯᱨᱚᱵᱷᱩ ᱥᱮᱭᱟᱜ ᱥᱮ ᱤᱥᱥᱚᱨᱟᱜ ᱠᱟᱛᱷᱟ ᱦᱚᱛᱮ ᱛᱮᱜᱮ ᱚᱱᱟ ᱡᱚᱢᱟᱜ ᱫᱚᱵᱚᱱ ᱧᱟᱢᱟ᱾ ᱟᱫᱚ ᱫᱮᱞᱟ ᱛᱮᱦᱮᱧ ᱟᱵᱚ ᱵᱚᱱ ᱪᱮᱫᱟ ᱥᱤᱨᱡᱚᱱ ᱨᱮᱱ ᱯᱨᱚᱵᱷᱩ᱾ ᱮᱛᱚᱦᱚᱵ ᱨᱮ ᱤᱥᱥᱚᱨ ᱫᱚ ᱥᱮᱨᱢᱟ ᱟᱨ ᱚᱛᱮ ᱥᱤᱨᱡᱟᱹᱣ ᱠᱮᱫᱟ᱾ ᱚᱱᱟ ᱫᱚᱵᱚᱱ ᱧᱟᱢ ᱫᱟᱲᱮᱭᱟᱜᱼᱟ ᱡᱮᱱᱮᱥᱤᱥ ᱯᱟᱹᱦᱤᱞ ᱦᱟᱹᱴᱤᱧ ᱟᱨ ᱯᱟᱹᱦᱤᱞ ᱠᱟᱹᱞᱤ᱾ ᱤᱥᱥᱚᱨ ᱫᱚ ᱥᱮᱨᱢᱟ ᱟᱨ ᱚᱛᱮ ᱥᱤᱨᱡᱟᱹᱣ ᱠᱮᱫᱟ᱾ ᱢᱟᱱᱣᱟ ᱠᱚ ᱥᱟᱵ ᱥᱩᱨ ᱟᱠᱚ ᱞᱟᱹᱜᱤᱫ ᱤᱥᱥᱚᱨ ᱫᱚ ᱥᱮᱨᱢᱟ ᱨᱮᱱ ᱫᱩᱛ ᱠᱚᱭ ᱥᱤᱨᱡᱟᱹᱣ ᱠᱮᱫ ᱠᱚᱣᱟ᱾ ᱟᱵᱚᱨᱮᱱ ᱯᱨᱚᱵᱷᱩ ᱫᱚ ᱥᱟᱱᱟᱢ ᱢᱟᱱᱣᱟ ᱠᱚ ᱞᱟᱹᱜᱤᱫ ᱜᱮ ᱥᱟᱱᱟᱢ ᱥᱤᱨᱡᱚᱱᱮ ᱵᱮᱱᱟᱣ ᱠᱮᱫᱟ᱾ ᱥᱟᱹᱨᱤᱜᱮ ᱢᱟᱱᱣᱟ ᱠᱚᱫᱚ ᱛᱤᱱᱟᱹᱜ ᱠᱚ ᱵᱷᱚᱨᱟᱱᱟ᱾ ᱩᱱᱤ ᱫᱚ ᱥᱟᱱᱟᱢ ᱥᱤᱨᱡᱚᱱ ᱨᱮᱱ ᱯᱨᱚᱵᱷᱩ ᱠᱟᱱᱟᱭ᱾ ᱚᱱᱮ ᱩᱱᱤ ᱥᱤᱧ ᱪᱟᱸᱫᱚ, ᱧᱤᱫᱟᱹ ᱪᱟᱸᱫᱚ ᱟᱨ ᱤᱯᱤᱞ ᱠᱚᱭ ᱥᱤᱨᱡᱟᱹᱣ ᱠᱮᱫ ᱠᱚ᱾ ᱱᱚᱣᱟ ᱫᱷᱟᱹᱨᱛᱤ ᱨᱮᱭᱟᱜ ᱥᱟᱱᱟᱢᱟᱜ ᱧᱮᱞᱚᱜ ᱟᱜ ᱠᱚ ᱟᱨ ᱵᱟᱝ ᱧᱮᱞᱚᱜ ᱟᱜ ᱠᱚᱫᱚ ᱩᱱᱤ ᱦᱚᱛᱮ ᱛᱮᱜᱮ ᱥᱤᱨᱡᱟᱹᱣ ᱟᱠᱟᱱᱟ᱾ ᱡᱮᱥᱟᱭᱟ 54 ᱦᱟᱹᱴᱤᱧ 5 ᱨᱮ ᱢᱮᱱᱮᱫ ᱠᱟᱱᱟ, ᱮᱱᱛᱮ ᱟᱢᱨᱮᱱ ᱵᱮᱵᱮᱱᱟᱣᱤᱡ ᱜᱮ ᱟᱢᱨᱮᱱ ᱡᱟᱶᱟᱭ ᱠᱟᱱᱟᱭ᱾ ᱯᱷᱟᱹᱫ ᱠᱚᱨᱮᱱ ᱯᱨᱚᱵᱷᱩ ᱜᱮ ᱩᱱᱤᱭᱟᱜ ᱧᱩᱛᱩᱢ ᱫᱚ, ᱟᱨ ᱟᱢ ᱪᱷᱟᱰᱟᱣᱤᱡ ᱫᱚ ᱤᱥᱨᱟᱭᱮᱞ ᱨᱮᱱ ᱥᱚᱱᱚᱛᱤᱡ ᱜᱮ᱾ ᱩᱱᱤ ᱫᱚ ᱜᱚᱴᱟ ᱯᱨᱤᱛᱷᱤᱢᱤ ᱨᱮᱱ ᱤᱥᱥᱚᱨᱮ ᱵᱤᱠᱟᱹᱜᱼᱟ᱾ ᱟᱨᱦᱚᱸ ᱵᱚᱱ ᱧᱮᱞ ᱫᱟᱲᱮ ᱠᱮᱭᱟ ᱡᱮᱥᱟᱭᱟ 43 ᱦᱟᱹᱴᱤᱧ ᱯᱟᱹᱦᱤᱞ ᱠᱟᱹᱞᱤ᱾ ᱱᱤᱛᱚᱜ ᱫᱚ ᱱᱚᱝᱠᱟ ᱯᱨᱚᱵᱷᱩᱭ ᱢᱮᱱᱮᱫᱼᱟ, ᱚᱱᱮ ᱩᱱᱤ ᱟᱢᱮ ᱥᱤᱨᱡᱟᱹᱣ ᱠᱮᱫ ᱢᱮ, ᱮ ᱡᱟᱠᱚᱵ, ᱚᱱᱮ ᱩᱱᱤ ᱟᱢᱮ ᱜᱟᱲᱦᱟᱣ ᱠᱮᱫ ᱢᱮ᱾ ᱮ ᱤᱥᱨᱟᱭᱮᱞ, ᱟᱞᱚᱢ ᱵᱚᱛᱚᱨᱚᱜᱼᱟ, ᱮᱱᱛᱮᱧ ᱪᱷᱟᱰᱟᱣ ᱟᱠᱟᱫ ᱢᱮᱭᱟ᱾ ᱤᱧ ᱫᱚ ᱧᱩᱛᱩᱢ ᱧᱩᱢ ᱠᱟᱛᱮ ᱟᱢᱤᱧ ᱦᱚᱦᱚ ᱟᱠᱟᱫ ᱢᱮᱭᱟ, ᱟᱢ ᱫᱚ ᱤᱧ ᱨᱮᱱ ᱜᱮ᱾ ᱟᱨᱦᱚᱸ ᱵᱚᱱ ᱧᱮᱞ ᱫᱟᱲᱮ ᱠᱮᱭᱟ ᱥᱮᱨᱮᱧ ᱠᱚ 139, 13, 14 ᱟᱨ 15 ᱠᱟᱹᱞᱤ᱾ ᱚᱸᱰᱮᱭ ᱢᱮᱱᱮᱫ ᱠᱟᱱᱟ, ᱥᱮᱨᱮᱧ ᱡᱚᱲᱟᱣᱤᱡ ᱫᱚ ᱫᱟᱣᱩᱫ ᱫᱚᱭ ᱢᱮᱱ ᱮᱫᱟ ᱱᱚᱝᱠᱟ, ᱯᱨᱚᱵᱷᱩ, ᱟᱢ ᱜᱮ ᱤᱧᱟᱹᱜ ᱠᱩᱸᱰᱤ ᱠᱤᱱᱮᱢ ᱥᱤᱨᱡᱟᱹᱣ ᱟᱠᱟᱫᱼᱟ, ᱮᱸᱜᱟᱹᱧ ᱠᱩᱠᱷᱤ ᱨᱮᱢ ᱜᱟᱜ ᱠᱤᱫᱤᱧᱟ᱾ ᱜᱩᱱ ᱢᱟᱱᱟᱣ ᱡᱚᱦᱟᱨᱟᱢ ᱠᱟᱹᱱᱟᱹᱧ, ᱵᱚᱛᱚᱨ ᱟᱨ ᱦᱟᱦᱟᱲᱟ ᱜᱤᱧ ᱵᱮᱱᱟᱣ ᱟᱠᱟᱱ ᱤᱭᱟᱹᱛᱮ᱾ ᱤᱧᱟᱹᱜ ᱥᱟᱡᱽ ᱟᱢᱟᱜ ᱢᱮᱫ ᱠᱤᱱ ᱫᱚᱭ ᱧᱮᱞ ᱟᱠᱟᱫᱟ, ᱚᱠᱟᱨᱮᱧ ᱛᱮᱭᱟᱨᱚᱜ ᱠᱟᱱ ᱛᱟᱦᱮᱸ ᱠᱟᱱ ᱨᱮ᱾ ᱠᱮᱨᱩᱵᱤ ᱠᱚ ᱟᱨ ᱥᱟᱯᱷᱟᱨᱤ ᱠᱚ, ᱤᱥᱥᱚᱨ ᱨᱮᱱ, ᱢᱮᱛᱟᱜ ᱢᱮ, ᱤᱥᱥᱚᱨ ᱨᱮᱱ ᱫᱩᱛ ᱠᱚᱫᱚ ᱟᱵᱚᱨᱮᱱ ᱯᱨᱚᱵᱷᱩ ᱠᱚ ᱥᱟᱨᱦᱟᱣᱮᱫᱮ ᱠᱟᱱᱟ, ᱟᱵᱚ ᱩᱱᱤᱭᱟᱜ ᱛᱤ ᱛᱮ ᱥᱤᱨᱡᱟᱹᱣ ᱚᱪᱚ ᱟᱠᱟᱱ ᱠᱚᱦᱚᱸ᱾ ᱩᱱᱤ ᱜᱮᱵᱚᱱ ᱥᱟᱨᱦᱟᱣᱮᱭᱟ, ᱮᱱᱛᱮ ᱩᱱᱤ ᱮᱥᱠᱟᱨ ᱜᱮ ᱞᱮᱠ ᱠᱟᱱᱟ ᱢᱟᱱ ᱟᱨ ᱴᱷᱚᱱᱚᱠ ᱧᱟᱢ ᱞᱟᱹᱜᱤᱫ᱾ ᱟᱨ ᱢᱤᱫ ᱜᱮ ᱢᱤᱫ ᱥᱤᱨᱡᱚᱱ, ᱚᱠᱚᱭ ᱥᱮᱨᱢᱟ ᱨᱮ ᱟᱨ ᱚᱛ ᱨᱮ ᱟᱨ ᱚᱛ ᱞᱟᱛᱟᱨ ᱨᱮ ᱟᱨ ᱡᱟᱞᱟᱯᱩᱨᱤ ᱨᱮ ᱢᱮᱱᱟᱜ ᱠᱚ ᱟᱨ ᱚᱱᱟ ᱠᱚᱨᱮ ᱢᱮᱱᱟᱜ ᱠᱚ ᱡᱚᱛᱚ ᱟᱸᱡᱚᱢ ᱠᱮᱫ ᱛᱟᱠᱚᱣᱟ, ᱱᱚᱝᱠᱟ ᱨᱚᱲ ᱠᱟᱱ᱾ ᱚᱱᱟ ᱵᱚᱱ ᱧᱟᱢ ᱫᱟᱲᱮ ᱠᱮᱭᱟ ᱡᱚᱦᱚᱱ ᱥᱚᱫᱚᱨ 5 ᱦᱟᱹᱴᱤᱧ 13 ᱨᱮ ᱢᱮᱱᱮᱫ ᱠᱟᱱᱟ, ᱥᱤᱝᱦᱟᱥᱚᱱ ᱨᱮ ᱫᱩᱲᱩᱵ ᱟᱠᱟᱱᱤᱡ ᱟᱨ ᱵᱷᱮᱰᱟ ᱦᱚᱯᱚᱱ ᱨᱮᱭᱟᱜ ᱜᱮ ᱥᱟᱨᱦᱟᱣ ᱟᱨ ᱢᱟᱱ ᱟᱨ ᱴᱷᱚᱱᱚᱠ ᱟᱨ ᱫᱟᱲᱮ ᱫᱚ ᱡᱩᱜᱽ ᱪᱮᱛᱟᱱ ᱡᱩᱜᱽ᱾ ᱩᱱᱤ ᱚᱱᱮ ᱚᱠᱚᱭ ᱟᱢᱮ ᱥᱤᱨᱡᱟᱹᱣ ᱟᱠᱟᱫ ᱢᱮ, ᱩᱱᱤ ᱫᱚ ᱟᱢᱮ ᱢᱮᱛᱟᱢ ᱠᱟᱱᱟ, ᱟᱢ ᱫᱚ ᱤᱧ ᱨᱮᱱ ᱠᱟᱱᱟᱢ᱾ ᱟᱵᱚ ᱫᱚ ᱩᱱᱤᱭᱟᱜ ᱛᱤᱠᱤᱱ ᱨᱮᱱ ᱥᱤᱨᱡᱟᱹᱣ ᱠᱚ ᱠᱟᱱᱟ ᱵᱚᱱ ᱟᱨ ᱟᱵᱚ ᱫᱚ ᱩᱱᱤᱭᱟᱜ ᱛᱤ ᱨᱮᱜᱮ ᱢᱮᱱᱟᱜ ᱵᱚᱱᱟ᱾ ᱯᱨᱚᱵᱷᱩ ᱫᱚ ᱟᱢᱮ ᱢᱮᱛᱟᱢ ᱠᱟᱱᱟ, ᱚᱱᱟ ᱫᱚᱵᱚᱱ ᱧᱟᱢ ᱫᱟᱲᱮ ᱠᱮᱭᱟ ᱡᱤᱨᱤᱢᱤᱭᱟᱹ 18 ᱦᱟᱹᱴᱤᱧ 6 ᱠᱟᱹᱞᱤ ᱨᱮ ᱢᱮᱱᱮᱫ ᱠᱟᱱᱟ, ᱠᱚᱝᱠᱟᱞ ᱛᱤ ᱨᱮ ᱡᱟᱴᱟᱝ ᱦᱟᱥᱟ ᱞᱮᱠᱟ, ᱚᱱᱠᱟ ᱞᱮᱠᱟ ᱜᱮ ᱟᱯᱮ ᱫᱚ ᱤᱧ ᱛᱤ ᱨᱮ ᱢᱮᱱᱟᱜ ᱯᱮᱭᱟ᱾ ᱩᱱᱤᱭᱟᱜ ᱛᱤᱠᱤᱱ ᱚᱱᱮ ᱚᱱᱟ ᱜᱚᱴᱟ ᱫᱷᱟᱹᱨᱛᱤᱭᱮ ᱥᱤᱨᱡᱟᱹᱣ ᱟᱠᱟᱫ, ᱚᱱᱟ ᱜᱮ ᱥᱮᱯᱮᱧ ᱟᱠᱟᱫ ᱯᱮᱭᱟ᱾ ᱚᱸᱰᱮ ᱫᱚᱥᱟᱨ ᱠᱚᱨᱤᱱᱛᱷᱤ ᱚᱱᱟ ᱨᱮᱭᱟᱜ 5 ᱦᱟᱹᱴᱤᱧ ᱟᱨ 7 ᱠᱟᱹᱞᱤ ᱨᱮ ᱢᱮᱱᱮᱫ ᱠᱟᱱᱟ, ᱩᱱᱤᱭᱟᱜ ᱛᱤᱠᱤᱱ ᱫᱚ ᱢᱟᱹᱥᱤ ᱨᱮ ᱢᱤᱫᱴᱮᱱ ᱱᱟᱣᱟ ᱥᱤᱨᱡᱚᱱ ᱦᱩᱭ ᱚᱪᱚ ᱢᱮ ᱞᱟᱹᱜᱤᱫ ᱮ ᱵᱮᱱᱟᱣ ᱟᱠᱟᱫ ᱢᱮᱭᱟ᱾ ᱟᱨᱦᱚᱸ ᱵᱚᱱ ᱧᱮᱞ ᱫᱟᱲᱮ ᱠᱮᱭᱟ ᱚᱱᱟ ᱨᱳᱢᱤ ᱠᱚ ᱞᱟᱹᱜᱤᱫ ᱯᱟᱣᱩᱞ ᱟᱯᱚᱥᱛᱚᱞᱟᱜ ᱪᱤᱴᱷᱤ, ᱚᱱᱟ ᱨᱮᱭᱟᱜ 9 ᱦᱟᱹᱴᱤᱧ ᱟᱨ 20 ᱠᱟᱹᱞᱤ ᱨᱮ ᱢᱮᱱᱮᱫ ᱠᱟᱱᱟ, ᱩᱱᱤᱭᱟᱜ ᱱᱤᱛᱟᱜ ᱠᱚ ᱩᱯᱚᱨ ᱛᱮ ᱨᱚᱲ ᱫᱟᱨᱟᱢ ᱥᱮ ᱠᱩᱠᱞᱤ ᱨᱟᱠᱟᱵ ᱫᱚ ᱪᱮᱞᱮ ᱜᱮ ᱦᱚᱠ ᱵᱟᱹᱱᱩᱜ ᱠᱚᱣᱟ᱾ ᱵᱮᱜᱚᱨ ᱡᱟᱦᱟᱱᱟᱜ ᱠᱩᱠᱞᱤ ᱛᱩᱞᱩᱡ ᱫᱮᱞᱟ ᱟᱵᱚᱨᱮᱱ ᱯᱨᱚᱵᱷᱩ ᱟᱨ ᱥᱤᱥᱤᱨᱡᱟᱹᱣᱤᱡ ᱴᱷᱮᱱ ᱟᱵᱚ ᱟᱯᱱᱟᱨ ᱛᱮᱫ ᱵᱚᱱ ᱥᱚᱯᱨᱚᱛᱚᱜ ᱢᱟ᱾ ᱩᱱᱤᱭᱟᱜ ᱛᱤᱠᱤᱱ ᱫᱚ ᱢᱤᱫᱴᱮᱡ ᱢᱚᱡᱽ ᱟᱨ ᱵᱷᱚᱨ ᱟᱱᱟᱜ ᱵᱷᱟᱡᱟᱱ ᱢᱮᱱ ᱠᱟᱛᱮᱭᱮ ᱡᱚᱲᱟᱣ ᱵᱚᱱ ᱢᱟ ᱟᱨᱮ ᱵᱮᱱᱟᱣ ᱵᱚᱱ ᱢᱟ᱾ ᱟᱵᱚᱨᱮᱱ ᱥᱤᱥᱤᱨᱡᱟᱹᱣᱤᱡᱟᱜ ᱛᱤᱨᱮ ᱟᱵᱚ ᱟᱯᱱᱟᱨ ᱛᱮᱫ ᱵᱚᱱ ᱟᱞᱟᱭᱚᱜ ᱥᱮ ᱮᱢᱚᱜᱚᱜ ᱠᱟᱱ ᱜᱮᱭᱟ ᱡᱤᱣ ᱥᱮᱡ ᱛᱮ ᱫᱷᱟᱨᱟᱛᱟᱞ ᱡᱚᱠᱷᱟ ᱛᱤᱭᱳᱜ ᱨᱮᱭᱟᱜ ᱢᱤᱫ ᱜᱚᱴᱮᱱ ᱩᱯᱟᱹᱭ ᱥᱮ ᱦᱚᱨ ᱫᱚ᱾ ᱟᱵᱚᱣᱟᱜ ᱡᱤᱭᱚᱱ ᱨᱮ ᱟᱵᱚᱨᱮᱱ ᱯᱨᱚᱵᱷᱩᱣᱟᱜ ᱯᱚᱱᱛᱷᱟ ᱠᱚ ᱟᱛᱟᱝ ᱞᱟᱹᱜᱤᱫ ᱩᱱᱤ ᱫᱚ ᱟᱡᱟᱜ ᱫᱟᱭᱟᱭ ᱫᱟᱱ ᱟᱵᱚᱱ ᱢᱟ, ᱡᱮᱢᱚᱱ ᱟᱵᱚ ᱫᱚ ᱟᱵᱚᱨᱮᱱ ᱯᱨᱚᱵᱷᱩ ᱟᱨ ᱥᱤᱥᱤᱨᱡᱟᱹᱣᱤᱡ ᱮ ᱠᱷᱚᱡᱽ ᱠᱟᱱ ᱡᱤᱭᱚᱱ ᱵᱚᱱ ᱵᱤᱛᱟᱹᱣ ᱫᱟᱲᱮᱭᱟᱜ᱾ ᱫᱮᱞᱟ ᱩᱱᱤᱭᱟᱜ ᱦᱚᱨ ᱠᱚ ᱵᱚᱱ ᱟᱯᱱᱟᱨ ᱡᱚᱝ ᱢᱟ, ᱡᱮᱢᱚᱱ ᱚᱠᱟ ᱢᱚᱛᱞᱚᱵ ᱛᱮᱵᱚᱱ ᱥᱤᱨᱡᱟᱹᱣ ᱦᱚᱪᱚ ᱟᱠᱟᱱ ᱚᱱᱟ ᱵᱚᱱ ᱯᱩᱨᱟᱹᱣ ᱫᱟᱲᱮᱭᱟᱜ᱾ ᱛᱮᱦᱮᱧᱟᱜ ᱱᱤᱭᱟᱹᱜᱮ ᱠᱷᱟᱴᱚ ᱠᱟᱛᱷᱟ ᱟᱵᱚ ᱟᱸᱡᱚᱢᱟᱜ ᱵᱚᱱ, ᱞᱟᱹᱭ ᱟᱸᱡᱚᱢᱟᱜ ᱵᱚᱱ᱾ ᱟᱵᱚ ᱥᱟᱱᱟᱢ ᱠᱚ ᱤᱥᱥᱚᱨᱮ ᱜᱚᱲᱚ ᱟᱨᱮ ᱵᱷᱚᱨ ᱟᱵᱚᱱ ᱢᱟ᱾ ᱟᱢᱮᱱ᱾